ᱱᱤᱛᱚᱜ ᱡᱟᱦᱟᱸ ᱠᱚᱲᱟ ᱛᱟᱞᱟ ᱨᱮᱵᱚᱱ ᱧᱮᱞ ᱫᱟᱲᱮᱭᱟᱜ ᱫᱚ ᱡᱚᱥᱤᱯᱩᱨ ᱪᱟᱹᱠᱲᱤ᱾ ᱟᱪᱪᱷᱟ᱾ ᱟᱨ ᱯᱳᱥᱴ ᱫᱚ ᱛᱟᱞᱮ ᱯᱚᱲᱟᱜᱚᱲ᱾ ᱟᱹᱰᱤ ᱡᱳᱨ᱾ ᱠᱩᱲᱤ ᱯᱚᱭᱮᱱᱴ ᱠᱚᱣᱟᱜ ᱠᱷᱮᱞ ᱛᱟᱲᱟᱢ ᱠᱚᱲᱟ ᱛᱟᱞᱟ ᱨᱮ ᱮᱦᱚᱵ ᱟᱠᱟᱱᱟ᱾ ᱡᱟᱹᱥᱛᱤ ᱛᱤᱠᱤᱱ ᱠᱤᱱ ᱦᱟᱢᱮᱴ ᱟᱠᱟᱫᱼᱟ᱾ ᱟᱯᱮ ᱫᱤᱥᱚᱢ ᱦᱚᱲ ᱠᱚ ᱯᱮ ᱧᱮᱞ ᱦᱚᱪᱚ ᱠᱚᱣᱟ ᱯᱮ ᱱᱚᱜᱼᱚ ᱱᱚᱝᱠᱟ ᱟᱹᱰᱤ ᱪᱮᱦᱨᱟ ᱜᱮ᱾ ᱟᱫᱚ ᱪᱮᱫ ᱞᱮᱠᱟ ᱦᱚᱞᱟ? ᱮᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱦᱟᱸᱥᱫᱟ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱠᱟᱱᱟ, ᱡᱟᱦᱟᱸ ᱪᱮ ᱱᱤᱛᱚᱜ ᱵᱚ ᱦᱮᱡ ᱟᱠᱟᱱᱟ ᱱᱤᱛᱚᱜ ᱫᱷᱟᱨᱟ ᱜᱮ ᱡᱟᱹᱯᱩᱫ ᱡᱟᱹᱯᱩᱫ ᱡᱟᱹᱱᱩᱢ ᱜᱷᱩᱴᱩ, ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱵᱷᱚᱸᱡᱽ ᱫᱤᱥᱚᱢ ᱨᱮᱱᱟᱜ ᱠᱩᱥᱱᱤ ᱵᱞᱚᱠ᱾ ᱛᱚ ᱡᱟᱹᱱᱩᱢ ᱜᱷᱩᱴᱩ ᱯᱟᱛᱟ ᱵᱚ ᱦᱮᱡ ᱥᱮᱴᱮᱨ ᱟᱠᱟᱱᱟ᱾ ᱛᱚ ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ, ᱟᱨ ᱡᱟᱦᱟᱸᱭ ᱠᱷᱚᱱᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱱᱟᱜ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ A few moments later. ᱱᱚᱝᱠᱟ ᱱᱟᱜ ᱛᱟᱵᱚᱱ ᱱᱚᱰᱮ ᱱᱟᱜ ᱯᱷᱟᱭᱱᱟᱞᱤ ᱱᱤᱛᱚᱜ ᱱᱟᱜ ᱵᱚ ᱵᱚᱞᱚ ᱩᱛᱟᱹᱨ ᱟᱠᱟᱱᱟ ᱡᱟᱦᱟᱸ ᱪᱮ ᱯᱟᱛᱟ ᱴᱟᱺᱰᱤ ᱛᱮ᱾ ᱟᱨ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ ᱱᱚᱰᱮ ᱨᱮᱱ ᱠᱚᱢᱤᱴᱤ ᱠᱚᱲᱟ ᱠᱚ, ᱡᱟᱦᱟᱸ ᱪᱮ ᱵᱷᱤᱰᱤᱭᱳ ᱠᱮᱢᱮᱨᱟ ᱞᱟᱹᱜᱤᱫ ᱱᱟᱜ ᱯᱟᱨᱢᱤᱥᱚᱱ ᱱᱟᱜ ᱠᱚ ᱮᱢ ᱜᱚᱫ ᱟᱠᱟᱫ ᱵᱚᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱱᱟᱜ ᱵᱚᱱ ᱧᱮᱞᱮᱫᱼᱟ ᱡᱮ ᱪᱮᱫ ᱪᱮᱫ ᱚᱱᱠᱟ ᱥᱟᱨᱮᱡ ᱟᱠᱟᱱᱟ ᱛᱟᱵᱚᱱ, ᱮᱱᱮᱡ ᱠᱚ ᱟᱨ ᱵᱟᱝ ᱱᱟᱜ ᱠᱷᱮᱞ ᱠᱚ ᱟᱨ ᱰᱮᱠᱳᱨᱮᱥᱚᱱ ᱢᱮᱱ ᱞᱮᱠᱷᱟᱱ ᱥᱟᱡᱟᱣ ᱠᱚ ᱱᱟᱜ ᱡᱟᱣ ᱥᱮᱨᱢᱟ ᱞᱮᱠᱟᱜᱮ ᱱᱟᱜ ᱱᱮᱥ ᱦᱚᱸ ᱟᱹᱰᱤ ᱱᱟᱯᱟᱭ ᱜᱮ ᱱᱟᱦᱟᱜ ᱥᱟᱡᱟᱣ ᱠᱚᱫᱚ, ᱰᱮᱠᱳᱨᱮᱥᱚᱱ ᱠᱚᱫᱚ᱾ ᱟᱫᱚ ᱱᱚᱜᱼᱚ ᱱᱚᱝᱠᱟ ᱱᱟᱦᱟᱜ ᱧᱤᱫᱟᱹ ᱤᱫᱤ ᱜᱚᱫ ᱮᱱᱟ ᱛᱟᱵᱚᱱ, ᱟᱵᱚ ᱱᱟᱦᱟᱜ ᱞᱮᱴ ᱫᱷᱟᱨᱟ ᱵᱚ ᱦᱮᱡ ᱮᱱᱟ ᱛᱚ, ᱮᱱᱠᱷᱟᱱ ᱱᱟᱦᱟᱜ ᱟᱬᱜᱟ ᱫᱷᱟᱨᱟ ᱠᱷᱚᱱ ᱜᱮ ᱱᱟᱦᱟᱜ ᱦᱩᱭᱩᱜ ᱠᱟᱱᱟ᱾ ᱟᱨ ᱱᱚᱜᱼᱚᱭ ᱫᱟᱜ ᱡᱟᱹᱲᱤ ᱛᱮ ᱱᱟᱦᱟᱜ ᱮ ᱰᱤᱥᱴᱟᱵᱽ ᱜᱚᱫ ᱟᱠᱟᱫᱼᱟ ᱛᱟᱵᱚᱱᱟ ᱡᱟᱦᱟᱸ ᱛᱤᱱᱟᱹᱜ ᱠᱷᱮᱞ ᱠᱩᱫ ᱠᱚᱫᱚ᱾ ᱛᱚ ᱴᱷᱤᱠ ᱜᱮᱭᱟ, ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱟᱦᱟᱜ ᱵᱚᱱ ᱧᱮᱞᱮᱜᱼᱟ ᱢᱟᱲᱟᱝ ᱥᱮᱫ ᱚᱠᱟ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ᱾ एक राउंड कंप्लीट। एक राउंड कंप्लीट। दुई राउंड कंप्लीट। दुई राउंड कंप्लीट। ᱛᱤ ᱛᱷᱟᱭᱚ ᱠᱟᱛᱮ ᱵᱚ ᱥᱟᱨᱦᱟᱣ ᱠᱚᱢᱟ᱾ ᱛᱷᱤᱨ ᱠᱟᱛᱮ ᱟᱞᱚᱵᱚᱱ ᱛᱟᱦᱮᱱ ᱢᱟ᱾ ᱨᱟᱵᱟᱝ ᱵᱮᱲᱟ ᱨᱮ ᱛᱤ ᱵᱚ ᱛᱷᱟᱭᱚ ᱞᱮᱠᱷᱟᱱ ᱦᱚᱲᱢᱚ ᱦᱚᱸ ᱞᱚᱞᱚᱜᱼᱟ᱾ ᱚᱱᱟᱛᱮ ᱛᱤ ᱛᱷᱟᱭᱚ ᱠᱟᱛᱮ ᱵᱚ ᱥᱟᱨᱦᱟᱣ ᱠᱚᱢᱟ᱾ तीन राउंड कंप्लीट। ᱥᱟᱨᱦᱟᱣ ᱠᱚᱢᱟ᱾ चार राउंड कंप्लीट। ᱟᱨ ᱱᱩᱠᱩ ᱱᱤᱛᱚᱜ ᱡᱟᱦᱟᱱᱟᱜ ᱵᱚᱱ ᱧᱮᱞᱮᱫ ᱠᱚᱣᱟ, ᱱᱩᱠᱩ ᱟᱭᱳ ᱠᱚ ᱟᱨ ᱵᱟᱝ ᱱᱟᱦᱟᱜ ᱫᱟᱹᱭ ᱠᱚ, ᱟᱨ ᱱᱩᱠᱩ ᱡᱟᱦᱟᱸ ᱪᱮ ᱱᱤᱛᱚᱜ ᱴᱷᱤᱞᱤ ᱫᱤᱯᱤᱞ ᱠᱟᱛᱮ ᱱᱤᱛᱚᱜ ᱫᱟᱹᱲ ᱦᱮᱯᱨᱟᱣ ᱛᱟᱵᱚᱱ ᱢᱮᱱᱟᱜᱼᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ, ᱢᱟᱲᱟᱝ ᱥᱮᱫ ᱧᱮᱞᱮᱫᱼᱟ ᱵᱚ᱾ ᱱᱤᱛᱚᱜ ᱡᱟᱦᱟᱸ ᱜᱚᱰᱟ ᱛᱟᱞᱟ ᱨᱮᱵᱚᱱ ᱧᱮᱞ ᱫᱟᱲᱮᱭᱟᱜ ᱠᱟᱱᱟ, ᱠᱩᱲᱤ ᱵᱚᱭᱦᱟ ᱠᱚᱣᱟᱜ ᱯᱮᱨᱮᱡ ᱴᱷᱤᱞᱤ ᱫᱟᱹᱲ ᱦᱮᱯᱨᱟᱣ, ᱱᱚᱣᱟ ᱫᱟᱹᱲ ᱦᱮᱯᱨᱟᱣ ᱪᱟᱹᱞᱩ ᱟᱠᱟᱱᱟ᱾ ᱚᱱᱟᱛᱮ ᱱᱩᱠᱩ ᱯᱮᱨᱮᱡ ᱴᱷᱤᱞᱤ ᱫᱟᱹᱲ ᱦᱮᱯᱨᱟᱣ ᱨᱮ ᱡᱟᱦᱟᱸᱭ ᱯᱟᱨᱴᱤᱥᱤᱯᱮᱱᱴ ᱢᱮᱱᱟᱜ ᱠᱚᱣᱟ, ᱱᱩᱠᱩ ᱩᱛᱥᱟᱦᱚ ᱵᱟᱠᱷᱨᱟ ᱥᱟᱱᱟᱢ ᱠᱚ ᱛᱤ ᱛᱷᱟᱭᱚ ᱮᱢ ᱠᱟᱛᱮ ᱵᱚᱱ ᱨᱟᱹᱥᱠᱟᱹ ᱦᱚᱪᱚ ᱠᱚᱢᱟ᱾ First round complete. Stage ᱥᱟᱢᱟᱝ ᱠᱷᱚᱱ ᱟᱹᱰᱤ ᱩᱥᱟᱹᱨᱟ ᱧᱮᱞᱮ ᱵᱚᱭᱦᱟ ᱠᱚᱵᱚᱱ ᱥᱟᱦᱟ ᱧᱚᱜᱚᱜᱼᱟ᱾ ᱮᱠᱟᱞ ᱛᱮ ᱟᱞᱮᱭᱟᱜ ᱯᱚᱨᱤᱪᱟᱞᱚᱱᱟ ᱰᱤᱥᱴᱟᱨᱵ ᱦᱩᱭᱩᱜᱼᱟ᱾ Round complete. Active gamers are 14 first. ᱱᱚᱛᱮ ᱦᱤᱡᱩᱜ ᱢᱮ, ᱱᱚᱛᱮ ᱦᱤᱡᱩᱜ᱾ ᱯᱷᱟᱥᱴ ᱯᱚᱡᱤᱥᱚᱱ ᱨᱮ ᱢᱮᱱᱟᱜ ᱟᱠᱟᱫ ᱠᱤᱱᱟ᱾ ᱪᱷᱟᱲ, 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 ये नहीं, ये नहीं, ये नहीं। ᱟᱨ ᱡᱟᱦᱟᱸ ᱱᱩᱠᱩ ᱱᱤᱛᱚᱜ ᱱᱟᱦᱟᱜ ᱵᱚᱱ ᱧᱮᱞᱮᱫ ᱠᱚᱣᱟ, ᱱᱩᱠᱩ ᱟᱭᱳ ᱛᱟᱠᱚ ᱠᱚ ᱟᱨ ᱵᱟᱝ ᱚᱱᱛᱮ ᱨᱮ ᱢᱮᱱᱟᱜ ᱠᱚᱣᱟ ᱵᱤᱴᱤ ᱠᱚ, ᱫᱟᱹᱭ ᱠᱚ, ᱱᱩᱠᱩᱣᱟᱜ ᱱᱤᱛᱚᱜ ᱡᱟᱦᱟᱸ ᱛᱤᱱᱟᱹᱜ ᱡᱷᱟᱹᱞ ᱛᱟᱲᱟᱢ ᱱᱟᱦᱟᱜ ᱢᱮᱱᱟᱜᱼᱟ ᱛᱟᱵᱚᱱ, ᱡᱟᱦᱟᱸ ᱛᱤᱱᱟᱹᱜ 10 ᱡᱮᱠᱷᱟ ᱱᱟᱜ ᱛᱟᱵᱚᱱ ᱠᱚ ᱨᱟᱣᱩᱱᱰᱟ, 10 ᱫᱷᱟᱣ ᱱᱟᱜ ᱠᱚ ᱨᱟᱣᱩᱱᱰᱟ᱾ ᱱᱩᱠᱩ ᱱᱤᱱᱟᱹᱜ ᱜᱟᱱ ᱠᱚ ᱯᱟᱨᱴᱤᱥᱤᱯᱮᱴ ᱟᱠᱟᱫᱼᱟ, ᱧᱮᱞ ᱧᱚᱜ ᱠᱚᱢᱟ᱾ ᱥᱟᱹᱲᱤ ᱥᱟᱵ ᱫᱚ ᱵᱟᱝᱜᱮ᱾ ᱥᱟᱹᱲᱤ ᱥᱟᱵ ᱫᱚ ᱵᱟᱝᱜᱮ᱾ ᱡᱷᱟᱹᱞ ᱛᱟᱲᱟᱢ, ᱛᱟᱢᱮᱢ ᱥᱮᱱᱮᱠ ᱛᱟᱲᱟᱢ ᱫᱚ ᱵᱟᱝ ᱠᱟᱱᱟ, ᱡᱷᱟᱹᱞ ᱛᱟᱲᱟᱢ᱾ ᱱᱤᱛᱚᱝ ᱵᱚᱱ ᱧᱮᱞ ᱫᱟᱲᱮᱭᱟᱜᱼᱟ ᱠᱩᱲᱤ ᱵᱩᱦᱤᱱ ᱠᱷᱚᱱ ᱧᱮᱧᱮᱞ ᱦᱚᱲ ᱢᱟᱱᱟ ᱜᱮᱭᱟ᱾ ᱮᱦᱚᱵ ᱮᱱᱟ᱾ ᱠᱩᱲᱤ ᱵᱩᱦᱤᱱ ᱠᱚᱣᱟᱜ ᱡᱷᱟᱹᱞ ᱛᱟᱲᱟᱢ ᱜᱚᱰᱟ ᱛᱟᱞᱟᱨᱮ ᱮᱦᱚᱵ ᱟᱠᱟᱱᱟ᱾ ᱟᱹᱰᱤ ᱞᱚᱜᱚᱱ ᱛᱟᱲᱟᱢ, ᱡᱟᱦᱟᱸ ᱪᱮ ᱞᱟᱜᱮ ᱞᱟᱜᱮ ᱠᱚ ᱛᱟᱲᱟᱢ ᱟᱠᱟᱫᱟ᱾ 10 ᱫᱷᱟᱣ ᱠᱚ ᱟᱹᱪᱩᱨᱚᱜᱼᱟ ᱦᱟᱸᱜ᱾ ᱠᱩᱨᱩᱢᱩᱴᱩ ᱠᱚ ᱪᱷᱩᱴᱟᱹᱣ ᱟᱠᱟᱱᱟ᱾ ᱜᱚᱰᱟ ᱛᱟᱞᱟᱨᱮ ᱠᱩᱲᱤ ᱵᱩᱦᱤᱱ ᱠᱚ ᱞᱚᱜᱚᱱ ᱞᱚᱜᱚᱱ ᱠᱚ ᱛᱟᱲᱟᱢ ᱟᱠᱟᱫᱼᱟ, ᱡᱷᱟᱹᱞ ᱥᱟᱹᱲᱤ ᱵᱟᱸᱫᱮ ᱠᱟᱛᱮ ᱡᱷᱟᱹᱞ ᱛᱟᱲᱟᱢ᱾ ᱮᱛᱚᱦᱚᱵ ᱨᱟᱣᱩᱱᱰ ᱫᱚ ᱦᱟᱸᱜ ᱪᱟᱵᱟ ᱟᱠᱟᱱᱟ᱾ ᱠᱩᱲᱤ ᱵᱩᱦᱤᱱ ᱛᱟᱹᱠᱤᱱ ᱯᱩᱨᱟᱹᱣ ᱠᱮᱜᱼᱟ ᱠᱤᱱ, ᱠᱩᱲᱤ ᱵᱩᱦᱤᱱ ᱛᱟᱹᱠᱤᱱ ᱯᱩᱨᱟᱹᱣ ᱠᱮᱜᱼᱟ ᱠᱤᱱ᱾ ᱟᱹᱠᱤᱱᱟᱜ 10 ᱡᱮᱠᱷᱟ ᱟᱹᱪᱩᱨ ᱯᱩᱨᱟᱹᱣ ᱟᱨ ᱱᱮᱥ ᱡᱷᱟᱹᱞ ᱥᱟᱹᱲᱤ ᱵᱟᱸᱫᱮ ᱠᱟᱛᱮ ᱡᱷᱟᱹᱞ ᱛᱟᱲᱟᱢ ᱨᱮ ᱮᱛᱚᱦᱚᱵ ᱥᱤᱨᱯᱟᱹ ᱪᱟᱞᱮᱜᱼᱟ ᱠᱤᱱ ᱞᱩᱜᱩᱵᱩᱨᱩ ᱜᱚᱰᱮᱛ ᱵᱟᱵᱟ ᱥᱩᱨᱮᱱᱫᱨᱚᱱᱟᱛᱷ ᱴᱩᱰᱩ ᱛᱟᱹᱠᱤᱱ᱾ ᱡᱚᱥᱢᱤ ᱢᱩᱨᱢᱩ ᱛᱟᱹᱠᱤᱱ ᱡᱚᱥᱤᱯᱩᱨ ᱠᱷᱚᱱ ᱠᱤᱱ ᱥᱚᱦᱚᱨ ᱥᱮᱴᱮᱨ ᱟᱠᱟᱱ ᱵᱤᱴᱤ ᱡᱚᱥᱢᱤ ᱛᱟᱹᱠᱤᱱ ᱠᱤᱱ ᱦᱟᱢᱮᱴ ᱟᱠᱟᱫᱼᱟ ᱫᱚᱥᱟᱨ ᱥᱤᱨᱯᱟᱹ ᱴᱮᱵᱩᱞ ᱯᱷᱮᱱ᱾ ᱡᱟᱦᱟᱱᱟᱜ, ᱱᱚᱣᱟ ᱫᱚ ᱯᱟᱞᱮᱱ ᱯᱩᱭᱞᱩ ᱠᱷᱮᱞ ᱛᱟᱦᱮᱸ ᱠᱟᱱᱟ ᱱᱟᱦᱟᱜ, ᱱᱮᱥ ᱜᱮᱞᱤᱧ ᱧᱮᱞᱮᱫᱼᱟ ᱱᱟᱦᱟᱜ ᱱᱚᱣᱟ ᱠᱷᱮᱞ ᱫᱚ, ᱡᱟᱦᱟᱸ ᱪᱮ ᱠᱩᱲᱤ ᱵᱩᱦᱤᱱ ᱠᱚᱣᱟᱜ ᱱᱟᱦᱟᱜ ᱡᱷᱟᱹᱞ ᱥᱟᱹᱲᱤ ᱦᱚᱨᱚᱜ ᱠᱟᱛᱮᱫ ᱡᱷᱟᱹᱞ ᱛᱟᱲᱟᱢ, ᱛᱚ ᱚᱱᱟ ᱛᱟᱲᱟᱢ ᱜᱮ ᱱᱟᱦᱟᱜ ᱦᱩᱭ ᱥᱟᱹᱛ ᱮᱱᱟ᱾ ᱟᱨ ᱟᱹᱰᱤ ᱡᱷᱟᱹᱞ ᱜᱮ ᱱᱟᱜ ᱠᱤᱱ ᱛᱟᱲᱟᱢ ᱠᱮᱜᱼᱟ ᱠᱤᱱ, ᱱᱩᱠᱤᱱ ᱫᱟᱹᱭ ᱛᱟᱹᱠᱤᱱ ᱡᱟᱦᱟᱸ ᱛᱤᱱᱟᱹᱜ ᱥᱤᱨᱯᱟᱹ ᱠᱤᱱ ᱦᱟᱢᱮᱴ ᱟᱠᱟᱫ ᱠᱤᱱ, ᱱᱩᱠᱤᱱ ᱫᱚᱥᱟᱨ ᱥᱤᱨᱯᱟᱹ ᱠᱤᱱ ᱦᱟᱢᱮᱴ ᱟᱠᱟᱫ᱾ ᱛᱚ ᱫᱟᱹᱭ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱚᱠᱟ ᱱᱟᱜ ᱟᱹᱛᱩ ᱫᱤᱥᱚᱢ ᱫᱚ? ᱟᱹᱛᱩ ᱫᱚ ᱚᱠᱟᱨᱮ? ᱟᱹᱞᱤᱧ ᱫᱚ ᱡᱚᱥᱤᱯᱩᱨ ᱪᱟᱹᱠᱲᱤ᱾ ᱟᱪᱪᱷᱟ᱾ ᱟᱨ ᱯᱳᱥᱴ ᱫᱚ ᱛᱟᱞᱮ ᱯᱚᱲᱟᱜᱚᱲ᱾ ᱚ, ᱟᱹᱰᱤ ᱡᱷᱟᱹᱞ ᱵᱤᱱ ᱥᱮᱴᱮᱨ ᱮᱱ ᱫᱚ ᱪᱮᱫ ᱞᱮᱠᱟ? ᱟᱹᱰᱤ ᱥᱟᱺᱜᱤᱧ᱾ ᱦᱳᱭ, ᱥᱯᱳᱨᱴ ᱧᱮᱞ ᱜᱮ᱾ ᱯᱟᱨᱴᱤᱥᱤᱯᱮᱴ ᱵᱟᱠᱷᱨᱟ ᱜᱮ ᱪᱮ ᱯᱮᱲᱟ ᱠᱚ ᱢᱮᱱᱟᱜ ᱠᱚᱣᱟ? ᱵᱟᱝᱟ, ᱯᱮᱲᱟ ᱚᱲᱟᱜ ᱞᱮ ᱦᱮᱡ ᱞᱮᱱ ᱛᱟᱦᱮᱸᱫ᱾ ᱯᱮᱲᱟ ᱚᱲᱟᱜ᱾ ᱚ᱾ ᱢᱟᱲᱟᱝ ᱠᱚᱵᱤᱱ ᱦᱮᱡ ᱵᱟᱲᱟᱜᱼᱟ ᱱᱚᱣᱟ ᱡᱟᱹᱱᱩᱢ ᱜᱷᱩᱴᱩ ᱥᱯᱳᱨᱴ? ᱦᱮᱡ ᱟᱠᱟᱱᱟ? ᱵᱟᱝᱟ, ᱵᱟᱹᱞᱤᱧ ᱦᱮᱡ ᱟᱠᱟᱱᱟ ᱚᱱᱠᱟ ᱫᱚ, ᱟᱹᱰᱤ ᱫᱤᱱ ᱨᱮᱞᱤᱧ ᱦᱮᱡ ᱞᱮᱱᱟ, ᱟᱫᱚ ᱱᱤᱭᱟᱹ ᱫᱷᱟᱣ ᱜᱮ ᱱᱟᱜ ᱞᱤᱧ ᱦᱮᱡ ᱟᱠᱟᱱᱟ᱾ ᱟᱹᱰᱤ ᱱᱟᱯᱟᱭ ᱠᱟᱛᱷᱟ᱾ ᱱᱚᱰᱮ ᱱᱟᱦᱟᱜ ᱱᱚᱜᱼᱚ ᱱᱚᱝᱠᱟ ᱡᱷᱟᱹᱞ ᱥᱮᱫ ᱦᱩᱭᱩᱜ ᱠᱟᱛᱮ ᱡᱷᱟᱹᱞ ᱛᱟᱲᱟᱢ᱾ ᱦᱳᱭ᱾ ᱚᱱᱟ ᱵᱤᱱ ᱛᱟᱲᱟᱢ ᱠᱮᱜᱼᱟ ᱱᱟᱦᱟᱜ ᱟᱹᱰᱤ ᱡᱷᱟᱹᱞ ᱜᱮ, ᱚᱱᱠᱟ ᱢᱟ 10 ᱡᱟᱭᱜᱟ ᱠᱚ ᱟᱹᱪᱩᱨ ᱦᱚᱪᱚ ᱠᱮᱫ ᱵᱤᱱᱟ, ᱟᱹᱰᱤ ᱡᱷᱟᱹᱞ ᱜᱮᱭᱟ ᱱᱟᱦᱟᱜ᱾ ᱟᱫᱚ ᱪᱮᱫ ᱞᱮᱠᱟ ᱵᱤᱱ ᱵᱩᱡᱷᱟᱹᱣ ᱵᱟᱲᱟ ᱠᱮᱜᱼᱟ? ᱟᱹᱰᱤ ᱱᱟᱯᱟᱭ ᱜᱮ, ᱟᱹᱰᱤ ᱵᱮᱥ ᱜᱮ᱾ ᱟᱹᱰᱤ ᱞᱮᱜᱮᱢ ᱜᱮᱵᱤᱱ ᱛᱟᱲᱟᱢ ᱠᱮᱫ ᱫᱚ, ᱪᱮᱫ ᱞᱮᱠᱟ ᱢᱟᱲᱟᱝ ᱯᱨᱮᱠᱴᱤᱥ ᱵᱟᱲᱟᱭ ᱛᱟᱦᱮᱸᱫ ᱚᱱᱠᱟ ᱛᱟᱲᱟᱢ ᱠᱚ? ᱵᱟᱝ ᱜᱮ, ᱵᱟᱹᱞᱤᱧ ᱯᱨᱮᱠᱴᱤᱥ ᱠᱟᱜᱼᱟ᱾ ᱵᱟᱝ ᱜᱮ? ᱵᱟᱝ᱾ ᱢᱟᱲᱟᱝ ᱠᱚ ᱚᱱᱠᱟ ᱢᱟᱢᱚ ᱚᱲᱟᱜ ᱠᱚ ᱛᱟᱲᱟᱢ ᱠᱚᱫᱚ ᱚᱱᱠᱟ ᱜᱮᱵᱤᱱ ᱪᱟᱞᱟᱣ ᱵᱟᱲᱟ ᱟᱠᱟᱱᱟ ᱥᱮ ᱪᱮᱫ ᱞᱮᱠᱟ? ᱵᱟᱝ ᱜᱮ, ᱵᱟᱝᱟ, ᱱᱮᱛᱟᱨ ᱢᱟ ᱚᱱᱠᱟ ᱢᱟ ᱛᱟᱲᱟᱢ ᱛᱮᱢᱟ ᱵᱟᱵᱚᱱ ᱥᱮᱱᱚᱜ ᱠᱟᱱᱟ ᱥᱩᱨ ᱨᱮᱦᱚᱸ᱾ ᱦᱳᱭ, ᱦᱳᱭ, ᱦᱳᱭ᱾ ᱛᱚᱵᱮ ᱨᱮᱦᱚᱸ 10 ᱡᱟᱭᱜᱟ ᱟᱹᱪᱩᱨ ᱫᱚ ᱟᱹᱰᱤ ᱡᱷᱟᱹᱞ ᱜᱮ ᱛᱟᱦᱮᱸ ᱠᱟᱱᱟ, ᱟᱫᱚ ᱞᱟᱸᱜᱟ ᱠᱚ ᱵᱟᱹᱵᱤᱱ ᱵᱩᱡᱷᱟᱹᱣ ᱵᱟᱲᱟ ᱞᱮᱱ ᱚᱱᱠᱟ ᱫᱚ? ᱦᱳᱭ, ᱞᱟᱸᱜᱟ ᱫᱚᱞᱤᱧ ᱵᱩᱡᱷᱟᱹᱣ ᱧᱚᱜ ᱠᱮᱫ ᱜᱮᱭᱟ, ᱪᱤᱠᱟᱹᱛᱮ ᱯᱷᱟᱥᱴ ᱴᱟᱭᱤᱢ ᱞᱤᱧ ᱛᱟᱲᱟᱢ ᱠᱮᱜᱼᱟ ᱥᱮ᱾ ᱦᱳᱭ, ᱦᱳᱭ, ᱦᱳᱭ᱾ ᱟᱹᱰᱤ ᱟᱭᱢᱟ ᱥᱟᱨᱦᱟᱣ ᱜᱮ ᱱᱟᱜ, ᱩᱱᱟᱹᱜ ᱢᱟᱨᱟᱝ ᱥᱯᱳᱨᱴ ᱨᱮ ᱟᱹᱵᱤᱱ ᱱᱟᱜ ᱱᱚᱰᱮ ᱱᱟᱜ ᱚᱱᱟ ᱡᱷᱟᱹᱞ ᱛᱟᱲᱟᱢ ᱨᱮ ᱱᱚᱜᱼᱚ ᱱᱚᱝᱠᱟ ᱫᱚᱥᱟᱨ ᱥᱤᱨᱯᱟᱹ ᱵᱤᱱ ᱦᱟᱢᱮᱴ ᱟᱠᱟᱫᱼᱟ᱾ ᱦᱳᱭ᱾ ᱛᱚ ᱱᱟᱜ ᱟᱹᱰᱤ ᱥᱟᱨᱦᱟᱣ ᱜᱮ ᱱᱚᱛᱮ ᱟᱞᱮ ᱥᱮᱫ ᱠᱷᱚᱱᱟᱜ ᱱᱟᱜ ᱟᱨ ᱠᱚᱢᱤᱴᱤ ᱯᱟᱦᱴᱟ ᱥᱮᱫ ᱠᱷᱚᱱ᱾ ᱦᱳᱭ᱾ ᱟᱹᱞᱤᱧᱟᱜ ᱧᱩᱛᱩᱢ ᱫᱚ ᱡᱟᱥᱢᱤ ᱢᱩᱨᱢᱩ᱾ ᱟᱹᱛᱩ ᱫᱚ? ᱟᱹᱛᱩ ᱫᱚ ᱪᱟᱹᱠᱲᱤ᱾ ᱟᱪᱪᱷᱟ᱾ ᱪᱟᱹᱠᱲᱤ ᱫᱚ ᱢᱚᱫᱚᱱ ᱢᱳᱦᱚᱱᱯᱩᱨ ᱦᱚᱸᱞᱮ ᱚᱞᱚᱜᱟ, ᱪᱟᱹᱠᱲᱤ ᱦᱚᱸᱞᱮ ᱚᱞᱚᱜᱟ᱾ ᱟᱪᱪᱷᱟ᱾ ᱛᱚ ᱚᱱᱠᱟ ᱜᱮ ᱱᱟᱜ ᱡᱷᱟᱹᱞ ᱥᱟᱹᱲᱤ ᱦᱚᱨᱚᱜ ᱠᱟᱛᱮ ᱡᱷᱟᱹᱞ ᱛᱟᱲᱟᱢ ᱡᱟᱦᱟᱸ, ᱚᱱᱟ ᱱᱟᱜ ᱫᱚᱥᱟᱨ ᱵᱟᱝ, ᱡᱟᱦᱟᱱᱟᱜ ᱯᱩᱭᱞᱩ ᱥᱤᱨᱯᱟᱹ ᱠᱤᱱ ᱦᱟᱢᱮᱴ ᱟᱠᱟᱫ, ᱛᱚ ᱩᱱᱠᱤᱱ ᱫᱟᱹᱭ ᱛᱟᱹᱠᱤᱱ ᱚᱱᱛᱮ ᱨᱮᱵᱚᱱ ᱧᱟᱢ ᱟᱠᱟᱫ ᱠᱤᱱᱟ ᱵᱚ, ᱛᱚ ᱩᱱᱠᱤᱱ ᱱᱟᱥᱮᱱᱟᱜ ᱵᱚᱱ ᱠᱩᱞᱤ ᱵᱟᱲᱟ ᱧᱚᱜ ᱠᱤᱱᱟ᱾ ᱟᱪᱪᱷᱟ ᱫᱟᱹᱭ, ᱯᱩᱭᱞᱩ ᱫᱚ ᱡᱚᱦᱟᱨ ᱜᱮ᱾ ᱡᱚᱦᱟᱨ ᱜᱮ ᱵᱟᱹᱵᱩ᱾ ᱢᱟᱥᱮ, ᱚᱠᱟ ᱨᱮᱱᱟᱜ ᱟᱹᱛᱩ ᱫᱚ? ᱟᱹᱛᱩ ᱫᱚ ᱪᱟᱸᱫᱤ ᱠᱷᱟᱢᱚᱱ ᱛᱟᱹᱞᱤᱧ᱾ ᱟᱪᱪᱷᱟ, ᱪᱟᱸᱫᱤ ᱠᱷᱟᱢᱚᱱ᱾ ᱚᱱᱠᱟ ᱪᱤᱱᱦᱟᱹᱣ ᱫᱷᱟᱨᱟ ᱜᱮᱞᱤᱧ ᱧᱮᱞ ᱵᱤᱱᱟ, ᱪᱮᱠᱟᱛᱮ ᱱᱟᱜ ᱟᱹᱵᱤᱱ ᱴᱷᱤᱞᱤ ᱫᱤᱯᱤᱞ ᱠᱚᱨᱮ ᱵᱤᱱ ᱯᱟᱨᱴᱤᱥᱤᱯᱮᱴ ᱵᱟᱲᱟᱭ ᱜᱮᱭᱟ ᱯᱟᱞᱮ? ᱴᱷᱤᱞᱤ ᱫᱤᱯᱤᱞ ᱠᱚᱨᱮ᱾ ᱦᱳᱭ, ᱡᱟᱦᱟᱸ ᱥᱮᱨᱢᱟ ᱠᱚ ᱟᱹᱰᱤ ᱜᱟᱱ ᱠᱚᱨᱮ ᱜᱮ᱾ ᱟᱨ ᱱᱮᱥ ᱫᱚ ᱧᱟᱢ ᱠᱮᱫᱼᱟ ᱪᱤᱱ ᱵᱟᱝ? ᱱᱮᱥ ᱢᱟ ᱱᱚᱜᱼᱚ ᱱᱚᱝᱠᱟ ᱞᱤᱧᱟ ᱠᱚ, ᱥᱮᱠᱮᱱᱰ ᱨᱮᱞᱤᱧ ᱛᱟᱦᱮᱸ ᱠᱟᱱᱟ, ᱛᱚ ᱟᱹᱞᱤᱧ ᱢᱟ ᱵᱟᱠᱚ ᱮᱢᱟᱞᱤᱧ ᱠᱟᱱᱟ, ᱛᱷᱟᱨᱰ ᱠᱚ ᱥᱮᱠᱮᱱᱰ᱾ ᱡᱟ ᱥᱮᱨᱢᱟ ᱠᱷᱚᱱᱞᱤᱧ ᱤᱫᱤᱭᱟ, ᱡᱟ ᱥᱮᱨᱢᱟ ᱠᱷᱚᱱᱞᱤᱧ ᱤᱫᱤᱭᱟ, ᱟᱫᱚ ᱱᱮᱥ ᱢᱟ ᱥᱮᱠᱮᱱᱰ ᱞᱤᱧ ᱛᱟᱦᱮᱸ ᱠᱟᱱᱟ, ᱮᱱᱠᱷᱟᱱ ᱦᱟᱱᱠᱩ ᱛᱷᱟᱨᱰ ᱠᱚ ᱥᱮᱠᱮᱱᱰ ᱠᱟᱫᱮᱭᱟ᱾ ᱯᱷᱟᱥᱴ ᱤᱧ ᱢᱟ ᱵᱟᱠᱚ ᱧᱮᱞ ᱧᱟᱢ ᱟᱠᱟᱫᱮᱭᱟ, ᱩᱱᱤ ᱢᱟᱲᱟᱝ ᱥᱮᱴᱮᱨ ᱟᱠᱟᱱᱟ, ᱟᱫᱚ ᱥᱮᱠᱮᱱᱰ ᱨᱮ ᱛᱟᱦᱮᱸ ᱞᱮᱱᱟ, ᱵᱟᱠᱚ ᱮᱢᱟᱞᱤᱧ ᱠᱟᱱᱟ, ᱪᱤᱠᱟᱹ ᱟᱪᱪᱷᱟ, ᱴᱷᱤᱠ ᱜᱮᱭᱟ, ᱚᱱᱟ ᱢᱟ ᱱᱟᱦᱟᱜ ᱠᱚᱢᱤᱴᱤᱭᱟᱜ ᱱᱤᱥᱯᱚᱛᱤ ᱜᱮ ᱱᱟᱦᱟᱜ, ᱟᱠᱚᱣᱟᱜ ᱱᱤᱥᱯᱚᱛᱤ ᱛᱟᱠᱚ᱾ ᱦᱮᱸ᱾ ᱟᱫᱚ ᱱᱚᱜᱼᱚᱭ ᱱᱟᱦᱟᱜ ᱡᱟᱦᱟᱸ ᱡᱷᱟᱹᱞ ᱥᱟᱹᱲᱤ ᱦᱚᱨᱚᱜ ᱠᱟᱛᱮ ᱡᱷᱟᱹᱞ ᱛᱟᱲᱟᱢ ᱛᱟᱦᱮᱸ ᱠᱟᱱᱟ᱾ ᱦᱳᱭ᱾ ᱟᱫᱚ ᱱᱚᱣᱟ ᱨᱮᱦᱚᱸ ᱱᱟᱦᱟᱜ ᱱᱚᱝᱠᱟ ᱛᱟᱲᱟᱢ ᱠᱮᱜᱼᱟ ᱵᱤᱱ ᱟᱹᱰᱤ ᱡᱷᱟᱹᱞ ᱜᱮ, ᱡᱟᱦᱟᱸ ᱜᱮ ᱱᱚᱣᱟ 10 ᱡᱟᱭᱜᱟ ᱠᱚ ᱟᱹᱪᱩᱨ ᱦᱚᱪᱚ ᱠᱮᱫ ᱵᱤᱱᱟ᱾ ᱦᱳᱭ᱾ ᱪᱮᱫ ᱞᱮᱠᱟ ᱞᱟᱸᱜᱟ ᱨᱟᱲᱮᱡ ᱠᱚ ᱪᱮᱫ ᱞᱮᱠᱟ ᱵᱩᱡᱷᱟᱹᱣ ᱮᱱᱟ ᱪᱮ ᱵᱟᱝ ᱜᱮ? ᱦᱳᱭ, ᱞᱟᱸᱜᱟ ᱫᱚ ᱵᱩᱡᱷᱟᱹᱣ ᱮᱱ ᱜᱮᱭᱟ᱾ ᱦᱳᱭ, ᱦᱳᱭ᱾ ᱯᱨᱮᱠᱴᱤᱥ ᱵᱟᱲᱟ ᱟᱠᱟᱫ ᱜᱮᱭᱟ ᱵᱮᱱ? ᱵᱟᱝᱟ, ᱵᱟᱝ, ᱵᱟᱹᱞᱤᱧ ᱯᱨᱮᱠᱴᱤᱥ᱾ ᱱᱚᱝᱠᱟᱱ ᱠᱷᱮᱞ ᱢᱟ ᱱᱟᱦᱟᱜ ᱱᱚᱣᱟ ᱯᱩᱭᱞᱩ ᱡᱮᱠᱷᱟ ᱜᱮ᱾ ᱯᱩᱭᱞᱩ ᱡᱮᱠᱷᱟ ᱜᱮ, ᱦᱳᱭ᱾ ᱟᱪᱪᱷᱟ, ᱟᱹᱰᱤ ᱱᱟᱯᱟᱭ ᱠᱟᱛᱷᱟ ᱜᱮ᱾ ᱦᱳᱭ, ᱚᱱᱮ ᱚᱱᱠᱟ ᱟᱫᱚ ᱟᱹᱞᱤᱧ ᱢᱟ ᱵᱟᱠᱚ ᱮᱢᱟᱜ ᱞᱤᱧᱟ, ᱚᱱᱟᱜᱮ ᱫᱩᱠ ᱞᱤᱧ ᱵᱩᱡᱷᱟᱹᱣᱮᱫᱼᱟ ᱡᱮ ᱥᱮᱠᱮᱱᱰ ᱠᱟᱛᱮ ᱟᱹᱞᱤᱧ ᱢᱟ ᱵᱟᱠᱚ ᱮᱢᱟ ᱞᱤᱧ ᱠᱟᱱᱟ, ᱛᱷᱟᱨᱰ ᱠᱚ ᱥᱮᱠᱮᱱᱰ ᱠᱮᱫᱟ᱾ ᱴᱷᱤᱠ ᱜᱮᱭᱟ, ᱛᱚᱵᱮ ᱠᱷᱟᱱ ᱫᱚ ᱟᱹᱰᱤ ᱟᱭᱢᱟ ᱥᱟᱨᱦᱟᱣ ᱟᱹᱞᱤᱧ ᱯᱟᱦᱴᱟ ᱥᱮᱫ ᱠᱷᱚᱱ ᱟᱨ ᱠᱞᱟᱵᱽ ᱯᱟᱦᱴᱟ ᱥᱮᱫ ᱠᱷᱚᱱ᱾ ᱦᱳᱭ᱾ ᱚᱸᱰᱮ ᱠᱤᱱ ᱢᱮᱥᱟᱭᱟ ᱚᱱᱟ ᱨᱮ ᱪᱟᱹᱞᱩ ᱠᱟᱛᱮ ᱵᱟᱠᱷᱟᱱ ᱪᱮᱫ ᱞᱮᱠᱟ ᱠᱚ ᱪᱟᱞᱟᱜᱼᱟ? ᱦᱟᱱᱟ ᱨᱮ᱾ ᱱᱟᱯᱟᱭ ᱠᱟᱛᱷᱟ ᱜᱮ, ᱡᱟᱦᱳ, ᱱᱚᱝᱠᱟ ᱟᱹᱰᱤ ᱢᱟᱨᱟᱝ ᱥᱯᱳᱨᱴ ᱠᱚᱯᱮ ᱦᱩᱭ ᱦᱚᱪᱚᱭᱮᱫᱼᱟ ᱯᱮ, ᱫᱤᱥᱚᱢ ᱦᱚᱲ ᱠᱚ ᱯᱮ ᱧᱮᱞ ᱦᱚᱪᱚᱭᱮᱫ ᱠᱚᱣᱟ ᱯᱮ, ᱱᱚᱜᱼᱚ ᱱᱚᱝᱠᱟ ᱟᱹᱰᱤ ᱪᱮᱦᱨᱟ ᱜᱮ᱾ ᱟᱫᱚ ᱪᱮᱫ ᱞᱮᱠᱟ, ᱦᱚᱞᱟ ᱦᱚᱸᱯᱮ ᱦᱮᱡ ᱞᱮᱱ ᱜᱮᱭᱟ ᱯᱟᱞᱮ? ᱟᱫᱚ ᱦᱚᱞᱟ ᱠᱚᱫᱚ ᱛᱤᱱᱟᱹᱜ ᱜᱟᱱ ᱠᱷᱮᱞ ᱠᱚ ᱦᱩᱭ ᱵᱟᱲᱟ ᱞᱮᱱᱟ ᱪᱮ ᱵᱟᱝ? ᱟᱨ ᱛᱮᱦᱮᱧ ᱢᱟ ᱱᱚᱜᱼᱚ ᱱᱚᱝᱠᱟ ᱟᱹᱰᱤ ᱜᱟᱱ ᱠᱷᱮᱞ ᱠᱚᱜᱮ ᱛᱟᱦᱮᱸ ᱠᱟᱱᱟ, ᱟᱨ ᱚᱱᱟ ᱵᱟᱹᱛᱤᱞ ᱞᱮᱱ ᱜᱮᱭᱟ ᱯᱟᱞᱮ ᱱᱚᱝᱠᱟ ᱫᱟᱜ ᱡᱟᱹᱯᱩᱫ ᱛᱮ᱾ ᱟᱫᱚ ᱪᱮᱫ ᱪᱮᱫ ᱠᱷᱮᱞ ᱠᱚᱯᱮ ᱧᱮᱞ ᱵᱟᱲᱟ ᱠᱮᱫᱟ? ᱡᱷᱟᱹᱞ ᱥᱟᱹᱲᱤ ᱦᱚᱨᱚᱜ ᱠᱟᱛᱮ ᱡᱷᱟᱹᱞ ᱛᱟᱲᱟᱢ᱾ ᱟᱫᱚ ᱚᱱᱟ ᱠᱚᱨᱮ ᱫᱚ ᱟᱯᱮ ᱫᱚ ᱵᱟᱯᱮ ᱯᱟᱨᱴᱤᱥᱤᱯᱮᱴ ᱞᱮᱫᱟ? ᱵᱟᱯᱮ ᱢᱮᱥᱟ ᱧᱚᱜ ᱞᱮᱱᱟ? ᱵᱟᱝᱟ? ᱟᱪᱪᱷᱟ, ᱦᱚᱸ, ᱴᱷᱤᱠ ᱜᱮᱭᱟ᱾ ᱟᱨ ᱪᱮᱫ ᱞᱮᱠᱟ ᱵᱩᱡᱷᱟᱹᱣ ᱮᱱᱟ ᱛᱚᱵᱮ ᱠᱷᱟᱱ ᱫᱚ ᱛᱮᱦᱮᱧ ᱚᱠᱟ ᱞᱮᱠᱟ ᱟᱹᱭᱠᱟᱹᱣ ᱵᱟᱲᱟ ᱞᱮᱱᱟ ᱛᱮᱦᱮᱧ? ᱦᱳᱭ, ᱫᱟᱜ ᱡᱟᱹᱯᱩᱫ ᱠᱮᱫ ᱛᱮ ᱱᱟᱦᱟᱜ ᱱᱮᱥ ᱫᱚ ᱱᱚᱜᱼᱚ ᱱᱚᱝᱠᱟ ᱧᱚᱜ ᱟᱠᱟᱫ᱾ ᱟᱫᱚ ᱪᱮᱫ ᱦᱚᱸ ᱵᱟᱝᱟ, ᱛᱚᱵᱮ ᱨᱮᱦᱚᱸ ᱠᱷᱮᱞ ᱠᱚ ᱱᱟᱦᱟᱜ ᱦᱩᱭ ᱵᱟᱲᱟ ᱟᱠᱟᱱ ᱜᱮᱭᱟ᱾ ᱟᱨ ᱱᱚᱜᱼᱚ ᱱᱚᱝᱠᱟ ᱟᱯᱮ ᱦᱚᱸ ᱥᱩᱨ ᱠᱚᱨᱮ ᱯᱮ ᱥᱮᱴᱮᱨ ᱟᱠᱟᱱ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱜᱟᱯᱟᱞᱢᱟᱨᱟᱣ ᱵᱟᱲᱟ ᱱᱟᱦᱟᱜ ᱢᱩᱪᱟᱹᱫ ᱢᱩᱪᱟᱹᱫ ᱫᱷᱟᱨᱟ ᱨᱮ᱾ ᱟᱹᱰᱤ ᱟᱭᱢᱟ ᱥᱟᱨᱦᱟᱣ᱾ ᱛᱚ ᱱᱚᱣᱟ ᱡᱷᱟᱹᱞ ᱥᱟᱹᱲᱤ ᱵᱟᱸᱫᱮ ᱠᱟᱛᱮ ᱡᱷᱟᱹᱞ ᱛᱟᱲᱟᱢ ᱨᱮ ᱡᱟᱦᱟᱸᱭ ᱮᱛᱚᱦᱚᱵ ᱥᱤᱨᱯᱟᱹ ᱦᱟᱸᱜ ᱠᱤᱱ ᱦᱟᱢᱮᱴ ᱟᱠᱟᱫ ᱵᱚᱦᱤᱱ ᱱᱚᱜᱼᱚᱭ ᱱᱚᱝᱠᱟ ᱱᱟᱜ ᱛᱟᱵᱚᱱ ᱧᱮᱞ ᱦᱚᱪᱚ ᱠᱮᱫ ᱯᱮ ᱡᱟᱦᱟᱸ ᱪᱮ ᱱᱟᱜ ᱡᱟᱹᱱᱩᱢ ᱜᱷᱩᱴᱩ ᱯᱟᱛᱟ ᱟᱨ ᱵᱟᱝ ᱱᱟᱜ ᱥᱯᱳᱨᱴ ᱱᱚᱣᱟ 2024᱾ ᱛᱚ ᱟᱹᱰᱤ ᱞᱮᱴ ᱫᱷᱟᱨᱟ ᱜᱮ ᱱᱟᱜ ᱞᱤᱧ ᱦᱮᱡ ᱥᱮᱴᱮᱨ ᱮᱱᱟ, ᱚᱱᱟ ᱠᱷᱟᱹᱛᱤᱨ ᱱᱟᱜ ᱟᱹᱰᱤ ᱠᱚᱢ ᱠᱷᱮᱞ ᱠᱩᱫ ᱜᱮ ᱱᱟᱜ ᱞᱤᱧ ᱠᱚᱵᱷᱚᱨ ᱠᱮᱜᱼᱟ ᱛᱟᱵᱚᱱ᱾ ᱟᱨ ᱫᱟᱜ ᱡᱟᱹᱲᱤ ᱤᱫᱤ ᱛᱮ ᱱᱟᱜ ᱟᱹᱰᱤ ᱜᱟᱱ ᱠᱷᱮᱞ ᱠᱩᱫ ᱠᱚᱜᱮ ᱱᱟᱜ ᱠᱚ ᱠᱮᱱᱥᱮᱞ ᱠᱮᱜᱼᱟ ᱛᱟᱵᱚᱱ ᱛᱮᱦᱮᱧ ᱫᱚ᱾ ᱛᱚ ᱵᱷᱤᱰᱤᱭᱳ ᱠᱚ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱱᱟᱜ ᱪᱮᱱᱮᱞ ᱥᱟᱵᱥᱠᱨᱟᱭᱤᱵ ᱧᱚᱜ ᱠᱟᱜ ᱯᱮ, ᱪᱮᱫᱟᱜ ᱥᱮ ᱱᱚᱝᱠᱟ ᱜᱮ ᱟᱨᱦᱚᱸ ᱱᱟᱜ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱱᱟᱜ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ, ᱢᱟᱱᱮ ᱱᱟᱣᱟ ᱡᱟᱭᱜᱟ ᱨᱮ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾